ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱵᱷᱚᱸᱡᱽ ᱫᱤᱥᱚᱢ᱾ ᱛᱮᱦᱮᱧ ᱱᱚᱣᱟ ᱟᱞᱮ ᱟᱹᱛᱩ ᱱᱚᱣᱟ ᱡᱟᱢᱫᱟ ᱵᱞᱚᱠ ᱩᱞᱤᱰᱤ ᱡᱟᱦᱮᱨ ᱜᱚᱲᱟᱢ ᱨᱮ ᱢᱮᱱᱟᱜ ᱟᱠᱟᱫ ᱞᱮᱭᱟ, ᱡᱟᱦᱮᱨ ᱜᱟᱲ ᱨᱮ ᱢᱮᱱᱟᱜ ᱟᱠᱟᱫ ᱞᱮᱭᱟ᱾ ᱛᱮᱦᱮᱧ ᱱᱚᱣᱟ ᱡᱟᱦᱮᱨ ᱜᱟᱲ ᱨᱮ ᱡᱟᱦᱮᱨ ᱫᱟᱨᱮ, ᱢᱮᱱᱢᱮ ᱥᱟᱨᱡᱚᱢ ᱫᱟᱨᱮ, ᱫᱷᱚᱨᱚᱢ ᱫᱟᱨᱮ ᱞᱮ ᱨᱚᱦᱚᱭᱮᱜᱼᱟ᱾ ᱚᱱᱟᱨᱮ ᱢᱟᱨᱟᱝ ᱯᱮᱲᱟ ᱞᱮᱠᱟᱛᱮ ᱢᱮᱱᱟᱜ ᱟᱠᱟᱫ ᱠᱤᱱᱟ ᱟᱵᱚᱨᱤᱱ PEO ᱯᱟᱞᱴᱚᱱ ᱦᱮᱢᱵᱨᱚᱢ ᱜᱚᱢᱠᱮ ᱛᱤᱠᱤᱱ, ᱟᱨ ᱥᱟᱶᱛᱮ ᱢᱮᱱᱟᱜ ᱟᱠᱟᱫ ᱠᱤᱱᱟ ᱟᱵᱚᱨᱤᱱ ᱫᱩᱱᱫᱩᱯᱤᱲ ᱯᱟᱨᱜᱟᱱᱟ ᱯᱷᱩᱫᱟᱹᱱ ᱥᱚᱨᱮᱱ ᱜᱚᱢᱠᱮ ᱛᱤᱠᱤᱱ, ᱥᱟᱶᱛᱮ ᱥᱟᱶᱛᱟ ᱢᱟᱹᱡᱷᱤ ᱟᱵᱚ ᱱᱚᱣᱟ ᱫᱩᱱᱫᱩᱯᱤᱲ ᱜᱮ, ᱟᱨ ᱥᱟᱶᱛᱮ ᱱᱩᱠᱩ ᱠᱚᱲᱟ ᱠᱚ ᱦᱮᱡ ᱟᱠᱟᱱᱟ ᱱᱚᱣᱟ ᱩᱞᱤᱰᱤ ᱜᱚᱨᱟᱢ ᱨᱤᱱ ᱫᱟᱨᱮ ᱨᱚᱦᱚᱭ ᱠᱚᱲᱟ, ᱥᱟᱶᱛᱮ ᱱᱩᱭ ᱵᱟᱢᱵᱚᱫ ᱢᱟᱹᱡᱷᱤ ᱥᱮᱴᱮᱨ ᱟᱠᱟᱱᱟᱭ ᱨᱟᱹᱥᱠᱟᱹ ᱥᱟᱛᱞᱟᱜ᱾ ᱛᱮᱦᱮᱧ ᱱᱚᱣᱟ ᱡᱟᱦᱮᱨ ᱫᱟᱨᱮ ᱨᱚᱦᱚᱭᱚᱜ ᱠᱟᱱᱟ, ᱥᱟᱨᱡᱚᱢ ᱫᱟᱨᱮ ᱨᱚᱦᱚᱭᱚᱜ ᱠᱟᱱᱟ, ᱡᱟᱣ ᱥᱮᱨᱢᱟ ᱜᱮ ᱱᱚᱝᱠᱟ ᱜᱮ ᱨᱚᱦᱚᱭ ᱦᱤᱡᱩᱜᱼᱟ᱾ ᱟᱫᱚ ᱡᱚᱛᱚ ᱦᱚᱲᱟᱜ ᱱᱮᱦᱚᱨ ᱛᱟᱦᱮᱱ ᱠᱟᱱᱟ, ᱡᱚᱛᱚ ᱜᱮᱵᱚ ᱨᱚᱦᱚᱭ ᱢᱟ᱾ ᱟᱫᱚ ᱱᱚᱣᱟ ᱱᱤᱛ ᱛᱮᱦᱮᱧ ᱨᱤᱱ ᱯᱮᱲᱟ ᱡᱟᱦᱟᱸᱭ ᱵᱟᱨ ᱵᱟᱨ ᱱᱚᱣᱟ ᱟᱰᱵᱷᱟᱭᱤᱥ ᱠᱤᱱ ᱮᱢᱟ ᱡᱮ ᱵᱟᱝᱟ ᱡᱟᱦᱮᱨ ᱨᱮᱫᱚ ᱫᱟᱨᱮ ᱵᱚ ᱨᱚᱦᱚᱭ ᱜᱮᱭᱟ, ᱡᱟᱦᱮᱨ ᱫᱟᱨᱮᱢ ᱨᱚᱦᱚᱭ ᱞᱮᱠᱷᱟᱱ ᱵᱚᱸᱜᱟ ᱵᱩᱨᱩ ᱠᱚ ᱨᱟᱹᱥᱠᱟᱹᱜᱼᱟ, ᱵᱚᱸᱜᱟ ᱵᱩᱨᱩ ᱠᱚ ᱨᱟᱹᱥᱠᱟᱹᱜᱼᱟ, ᱟᱨ ᱡᱟᱦᱮᱨ ᱫᱟᱨᱮ ᱥᱚᱵᱷᱟᱜᱼᱟ, ᱢᱟᱱᱮ ᱫᱷᱚᱨᱚᱢ ᱜᱟᱲ ᱥᱚᱵᱷᱟᱜᱼᱟ᱾ ᱟᱵᱚᱣᱟᱜ ᱥᱟᱡᱟᱣ ᱫᱚ ᱡᱟᱦᱮᱨ ᱵᱚᱸᱜᱟ ᱛᱷᱟᱱ ᱫᱚ ᱥᱟᱡᱟᱣ ᱫᱚ ᱫᱟᱨᱮ ᱟᱨ ᱞᱟᱨᱮ ᱛᱮᱜᱮ᱾ ᱚᱱᱟ ᱪᱤᱠᱟ ᱵᱚᱸᱜᱟ ᱵᱩᱨᱩ, ᱚᱱᱟ ᱛᱮᱜᱮ ᱵᱚᱸᱜᱟ ᱵᱩᱨᱩ ᱠᱚ ᱨᱟᱹᱥᱠᱟᱹᱜ ᱟᱠᱚ, ᱠᱩᱥᱤᱜ ᱟᱠᱚ᱾ ᱟᱫᱚ ᱛᱮᱦᱮᱧ ᱤᱧᱤᱧ ᱱᱮᱦᱚᱨ ᱠᱤᱱᱟ ᱟᱵᱚᱨᱤᱱ ᱯᱮᱲᱟ, ᱛᱮᱦᱮᱧ ᱨᱤᱱ ᱢᱟᱨᱟᱝ ᱯᱮᱲᱟ, ᱡᱟᱦᱮᱨ ᱫᱟᱨᱮ ᱨᱚᱦᱚᱭ ᱨᱤᱱ ᱢᱟᱨᱟᱝ ᱯᱮᱲᱟ PEO ᱯᱟᱞᱴᱚᱱ ᱦᱮᱢᱵᱨᱚᱢ ᱜᱚᱢᱠᱮ ᱛᱟᱹᱠᱤᱱ, ᱥᱟᱨ ᱟᱹᱵᱤᱱ ᱱᱟᱥᱮᱱᱟᱜ ᱵᱤᱱ ᱞᱟᱹᱭ ᱧᱚᱜᱟ, ᱛᱮᱦᱮᱧ ᱟᱹᱵᱤᱱ ᱪᱮᱫ ᱨᱟᱹᱥᱠᱟᱹ ᱛᱮ ᱛᱮᱦᱮᱧ ᱟᱹᱛᱩ ᱟᱹᱛᱩ ᱡᱟᱦᱮᱨ ᱫᱟᱨᱮ ᱨᱚᱦᱚᱭ ᱨᱮᱭᱟᱜ ᱵᱤᱱ ᱱᱮᱦᱚᱨ ᱟᱠᱚᱣᱟ ᱟᱨ ᱵᱤᱱ ᱨᱚᱦᱚᱭ ᱨᱮ ᱜᱚᱲᱚ ᱵᱤᱱ ᱮᱢᱚᱜᱼᱟ, ᱥᱟᱨ ᱚᱱᱟ ᱵᱤᱱ ᱞᱟᱹᱭ ᱧᱚᱜᱟ᱾ ᱥᱟᱨ ᱡᱚᱦᱟᱨ ᱜᱮ᱾ ᱡᱚᱦᱟᱨ᱾ ᱡᱟᱦᱟᱸ ᱠᱤᱱ ᱢᱮᱱ ᱠᱮᱜᱼᱟ ᱥᱩᱱᱫᱚᱨ ᱵᱟᱹᱵᱩ ᱛᱟᱹᱠᱤᱱ, ᱟᱹᱞᱤᱧ ᱦᱚᱸ ᱚᱱᱟ ᱠᱷᱟᱴᱚ ᱢᱟᱪᱷᱟ ᱛᱮᱞᱤᱧ ᱞᱟᱹᱭ ᱥᱟᱰᱮ ᱜᱚᱫᱟ᱾ ᱛᱮᱦᱮᱧ ᱩᱱᱟᱹᱜ ᱜᱚᱨᱚᱵᱽ ᱞᱤᱧ ᱵᱩᱡᱷᱟᱹᱣ ᱠᱮᱜᱼᱟ, ᱡᱟᱦᱟᱸ ᱪᱮ ᱩᱞᱤᱰᱤ ᱜᱚᱨᱟᱢ ᱢᱟᱹᱡᱷᱤ ᱵᱟᱵᱟ ᱟᱹᱞᱤᱧ ᱫᱟᱨᱮ ᱨᱚᱦᱚᱭᱮ ᱱᱮᱣᱛᱟ ᱠᱮᱫ ᱞᱤᱧᱟ᱾ ᱚᱱᱟ ᱪᱤᱠᱟ ᱟᱹᱞᱤᱧ ᱫᱚ ᱟᱹᱰᱤ ᱜᱚᱨᱚᱵᱽ ᱞᱤᱧ ᱵᱩᱡᱷᱟᱹᱣ ᱠᱮᱜᱼᱟ᱾ ᱱᱚᱝᱠᱟ ᱜᱮ ᱟᱨᱦᱚᱸ ᱮᱴᱟᱜ ᱟᱹᱛᱩ ᱠᱚᱨᱮ ᱦᱚᱸ ᱫᱟᱨᱮ ᱠᱚ ᱨᱚᱦᱚᱭᱚᱜᱼᱟ, ᱚᱸᱰᱮ ᱦᱚᱸᱞᱤᱧ ᱥᱮᱴᱮᱨ ᱵᱟᱲᱟᱜ ᱜᱮᱭᱟ᱾ ᱟᱫᱚ ᱮᱦᱚᱵ ᱨᱮᱫᱚ ᱟᱹᱞᱤᱧ ᱯᱟᱦᱴᱟ ᱠᱷᱚᱱ ᱱᱩᱠᱤᱱ ᱥᱩᱱᱫᱚᱨ ᱵᱟᱹᱵᱩ ᱛᱟᱹᱠᱤᱱ, ᱢᱟᱹᱡᱷᱤ ᱵᱟᱵᱟ ᱥᱩᱱᱫᱚᱨ ᱵᱟᱹᱵᱩ, ᱩᱱᱠᱤᱱ ᱞᱤᱧ ᱥᱟᱨᱦᱟᱣ ᱠᱤᱱᱟ᱾ ᱚᱱᱟ ᱛᱟᱭᱚᱢ ᱯᱤᱲ ᱯᱟᱨᱜᱟᱱᱟ ᱯᱷᱩᱫᱟᱹᱱ ᱥᱚᱨᱮᱱ, ᱥᱟᱶᱛᱟ ᱢᱟᱹᱡᱷᱤ ᱡᱚᱜᱽᱫᱤᱥ ᱢᱟᱹᱡᱷᱤ ᱛᱟᱹᱠᱤᱱ, ᱟᱨ ᱥᱟᱶᱛᱮ ᱥᱟᱱᱟᱢ ᱠᱚᱜᱮ᱾ ᱟᱫᱚ ᱱᱚᱝᱠᱟ ᱜᱮ, ᱢᱟᱱᱮ, ᱡᱟᱦᱮᱨ ᱫᱟᱨᱮ ᱫᱚ ᱢᱮᱱ ᱠᱟᱛᱮᱫ ᱫᱚ, ᱚᱥᱚᱞ ᱠᱟᱛᱮᱫ ᱫᱚ ᱟᱵᱚ ᱵᱚᱱ ᱢᱮᱛᱟᱜᱟᱜ ᱠᱟᱱᱟ ᱥᱟᱨᱡᱚᱢ ᱫᱟᱨᱮ, ᱥᱟᱨᱡᱚᱢ ᱵᱤᱨ ᱜᱟᱡᱟᱲ, ᱥᱟᱨᱟᱣᱱᱟ ᱜᱟᱡᱟᱲ᱾ ᱥᱟᱨᱟᱣᱱᱟ ᱵᱤᱨ ᱨᱮᱜᱮ ᱟᱵᱚ ᱟᱹᱫᱤᱵᱟᱹᱥᱤ ᱢᱮᱱᱫᱚ ᱟᱵᱚ ᱥᱟᱱᱛᱟᱲ ᱦᱚᱲ ᱟᱨ ᱟᱹᱫᱤᱵᱟᱹᱥᱤ ᱦᱚᱲ ᱚᱸᱰᱮ ᱜᱮᱵᱚ ᱵᱚᱸᱜᱟ ᱵᱩᱨᱩᱜᱼᱟ, ᱫᱩᱠ ᱵᱤᱯᱚᱫ ᱠᱷᱚᱡ ᱵᱚ ᱫᱩᱜ ᱫᱟᱨᱟᱝᱚᱜᱼᱟ᱾ ᱚᱱᱟ ᱪᱤᱠᱟᱹ ᱫᱟᱨᱮ ᱨᱚᱦᱚᱭ ᱵᱟᱹᱲᱛᱤ ᱠᱟᱛᱮᱫ ᱫᱚ ᱟᱹᱞᱤᱧ ᱫᱚ ᱥᱟᱨᱡᱚᱢ ᱫᱟᱨᱮ ᱨᱚᱦᱚᱭ ᱫᱚ ᱟᱹᱰᱤ ᱜᱚᱨᱚᱵᱽ ᱞᱤᱧ ᱵᱩᱡᱷᱟᱹᱣᱟ᱾ ᱚᱱᱟ ᱥᱟᱶᱛᱮ ᱮᱴᱟᱜ ᱫᱟᱨᱮ ᱨᱚᱦᱚᱭ ᱦᱚᱸ ᱟᱹᱞᱤᱧ ᱫᱚ ᱜᱚᱨᱚᱵᱽ ᱜᱮᱞᱤᱧ ᱵᱩᱡᱷᱟᱹᱣᱟ᱾ ᱚᱱᱟ ᱪᱤᱠᱟᱹ ᱛᱮᱦᱮᱧ ᱱᱩᱠᱤᱱᱟᱜ ᱱᱮᱣᱛᱟ ᱤᱫᱤ ᱠᱟᱛᱮᱫ ᱟᱹᱞᱤᱧ ᱱᱚᱰᱮ ᱢᱤᱫ ᱫᱟᱨᱮ ᱞᱤᱧ ᱨᱚᱦᱚᱭ ᱦᱚᱴᱚ ᱠᱟᱜᱼᱟ᱾ ᱟᱨ ᱱᱚᱝᱠᱟ ᱜᱮ ᱟᱨᱦᱚᱸ ᱫᱚᱥᱟᱨ ᱥᱮᱨᱢᱟ ᱦᱚᱸ ᱡᱩᱫᱤ ᱠᱤᱱ ᱱᱮᱣᱛᱟ ᱞᱤᱧᱟ, ᱱᱚᱰᱮ ᱥᱚᱦᱚᱫ ᱞᱤᱧ ᱮᱢᱚᱜ ᱜᱮᱭᱟ᱾ ᱟᱨ ᱵᱟᱹᱲᱛᱤ ᱵᱟᱝ ᱨᱚᱲ ᱠᱟᱛᱮᱫ ᱱᱚᱰᱮ ᱜᱮᱞᱤᱧ ᱢᱩᱪᱟᱹᱫ ᱠᱮᱜᱼᱟ᱾ ᱛᱚᱵᱮ ᱡᱚᱦᱟᱨ᱾ ᱟᱹᱰᱤ ᱟᱹᱰᱤ ᱥᱟᱨᱦᱟᱣ ᱥᱟᱨ, ᱟᱹᱰᱤ ᱱᱟᱯᱟᱭ, ᱟᱹᱰᱤ ᱪᱮᱦᱨᱟ ᱠᱟᱛᱷᱟ᱾ ᱱᱚᱝᱠᱟ ᱜᱮ ᱟᱹᱵᱤᱱᱟᱜ ᱨᱚᱲ ᱛᱮ, ᱟᱹᱵᱤᱱᱟᱜ ᱩᱥᱠᱟᱹᱣ ᱛᱮ, ᱟᱹᱵᱤᱱᱟᱜ ᱜᱚᱲᱚ ᱛᱮ ᱡᱮᱢᱚᱱ ᱱᱚᱣᱟ ᱟᱹᱛᱩ ᱨᱮᱱ ᱱᱩᱠᱩ ᱠᱚᱲᱟ ᱠᱚᱠᱚ ᱨᱟᱹᱥᱠᱟᱹ ᱠᱚᱜ ᱢᱟ᱾ ᱱᱚᱰᱮ ᱥᱩᱢᱩᱝ ᱫᱚ ᱪᱮᱫ, ᱟᱨᱦᱚᱸ ᱮᱴᱟᱜ ᱟᱹᱛᱩ ᱠᱚᱨᱮ ᱦᱚᱸ ᱱᱚᱝᱠᱟ ᱜᱮᱵᱚ ᱨᱚᱦᱚᱭᱟ, ᱨᱚᱦᱚᱭᱟᱵᱚᱱ ᱟᱨ ᱵᱚ ᱨᱟᱹᱥᱠᱟᱹ ᱦᱚᱪᱚ ᱠᱚᱣᱟ᱾ ᱟᱨ ᱡᱟᱦᱮᱨ ᱵᱚᱸᱜᱟ ᱵᱩᱨᱩ ᱠᱚ ᱡᱮᱢᱚᱱ ᱟᱠᱚᱣᱟᱜ ᱫᱟᱨᱮ ᱞᱟᱨᱮ ᱜᱟᱡᱟᱲ ᱛᱮ ᱡᱮᱢᱚᱱ ᱚᱸᱰᱮ ᱥᱚᱵᱷᱟᱭ ᱢᱟᱭ ᱟᱨ ᱠᱚ ᱨᱟᱹᱥᱠᱟᱹ ᱢᱟᱠᱚ, ᱠᱩᱥᱤᱜ ᱢᱟᱠᱚ᱾ ᱱᱤᱛᱚᱜ ᱞᱤᱧ ᱱᱮᱦᱚᱨ ᱠᱤᱱᱟ ᱱᱚᱣᱟ ᱫᱩᱱᱫᱩᱯᱤᱲ ᱨᱤᱱ ᱯᱟᱨᱜᱟᱱᱟ ᱵᱟᱵᱟ, ᱯᱟᱨᱜᱟᱱᱟ ᱵᱟᱵᱟ, ᱟᱹᱵᱤᱱ ᱱᱚᱣᱟ ᱡᱟᱦᱮᱨ ᱫᱟᱨᱮ ᱨᱚᱦᱚᱭ ᱤᱫᱤ ᱠᱟᱛᱮ ᱵᱟᱨ ᱯᱚᱫ ᱠᱟᱛᱷᱟ ᱵᱤᱱ ᱞᱟᱹᱭᱟ᱾ ᱟᱹᱰᱤ ᱟᱹᱰᱤ ᱥᱟᱨᱦᱟᱣ᱾ ᱡᱟᱦᱟᱸ ᱛᱮᱦᱮᱧ ᱥᱩᱱᱫᱚᱨ ᱢᱳᱦᱚᱱ ᱵᱟᱹᱵᱩ ᱛᱤᱠᱤᱱ ᱱᱚᱰᱮ ᱩᱞᱤᱰᱤ ᱟᱹᱛᱩ ᱨᱮ ᱥᱮᱴᱮᱨ ᱠᱟᱛᱮ ᱛᱮᱦᱮᱧ ᱡᱮ ᱱᱤᱛᱚᱜ ᱞᱤᱧ ᱧᱮᱞᱮᱫᱼᱟ, ᱟᱠᱚᱣᱟᱜ ᱡᱟᱦᱮᱨ ᱞᱤᱧ ᱧᱮᱞᱮᱫᱼᱟ, ᱱᱚᱝᱠᱟᱱ ᱜᱟᱡᱟᱲ ᱟᱠᱟᱱᱟ, ᱜᱟᱡᱟᱲ ᱦᱚᱪᱚ ᱟᱠᱟᱫ ᱠᱤᱱ, ᱟᱨᱦᱚᱸ ᱱᱚᱝᱠᱟ ᱥᱟᱨᱡᱚᱢ ᱵᱤᱨ ᱜᱟᱡᱟᱲ ᱛᱮᱠᱤᱱ ᱜᱟᱡᱟᱲ ᱦᱚᱪᱚ ᱠᱤᱱ ᱢᱮᱱ ᱦᱚᱪᱚᱭᱟ᱾ ᱡᱟᱦᱟᱸ ᱟᱞᱮ ᱱᱚᱰᱮ ᱥᱮᱴᱮᱨ ᱠᱟᱛᱮ ᱞᱤᱧ ᱧᱮᱞᱮᱫᱼᱟ, ᱚᱱᱟ ᱫᱟᱨᱮ ᱢᱟᱞᱮ ᱨᱚᱦᱚᱭ ᱜᱮᱭᱟ ᱱᱟᱦᱟᱜ, ᱠᱤᱱᱛᱩ ᱱᱚᱣᱟ ᱠᱷᱚᱱ ᱟᱨᱚ ᱛᱟᱹᱦᱩ ᱛᱮ ᱛᱟᱹᱦᱩ ᱡᱟᱜᱟᱲᱚᱜ ᱠᱷᱟᱱ ᱟᱹᱰᱤ ᱱᱟᱯᱟᱭᱚᱜᱼᱟ, ᱥᱟᱨᱡᱚᱢ ᱵᱤᱨᱚᱜ ᱠᱷᱟᱱ ᱱᱟᱯᱟᱭᱚᱜᱼᱟ᱾ ᱚᱱᱟᱛᱮ ᱟᱵᱚ ᱫᱚ ᱥᱟᱨᱡᱚᱢ ᱵᱤᱨ ᱫᱚ, ᱥᱟᱨᱡᱚᱢ ᱫᱟᱨᱮ ᱫᱚ ᱡᱟᱦᱮᱨ ᱵᱚᱸᱜᱟ ᱠᱚᱫᱚ ᱟᱹᱰᱤ ᱠᱚ ᱠᱩᱥᱤᱭᱟᱜᱼᱟ᱾ ᱵᱟᱲᱟᱭ ᱜᱮᱭᱟᱵᱚᱱ, ᱡᱚᱛᱚ ᱟᱹᱛᱩ ᱨᱮᱜᱮ ᱥᱟᱨᱡᱚᱢ, ᱡᱟᱦᱮᱨ ᱨᱮ ᱥᱟᱨᱡᱚᱢ ᱫᱚ ᱢᱮᱱᱟᱜ ᱜᱮᱭᱟ, ᱥᱟᱨᱡᱚᱢ ᱫᱟᱨᱮ ᱠᱚ ᱨᱚᱦᱚᱭᱮᱫ ᱜᱮᱭᱟ᱾ ᱟᱫᱚ ᱚᱱᱟᱛᱮ ᱱᱚᱰᱮ ᱡᱟᱦᱟᱸ ᱵᱚᱱ ᱨᱚᱦᱚᱭᱟ ᱱᱟᱦᱟᱜ, ᱱᱚᱣᱟ ᱱᱤᱦᱟᱹᱛᱤ ᱜᱚᱴᱟ ᱟᱹᱛᱩ ᱟᱹᱛᱩ ᱪᱟᱞᱟᱣ ᱠᱟᱛᱮ ᱡᱚᱛᱚ ᱞᱤᱧ ᱥᱚᱱᱫᱮᱥ ᱞᱤᱧ ᱮᱢᱟ ᱠᱚ ᱠᱟᱱᱟ, ᱟᱵᱚ ᱱᱚᱣᱟ ᱮᱨᱤᱭᱟ ᱨᱮᱱ ᱦᱚᱲ, ᱵᱟᱝ ᱫᱩᱱᱫᱩᱯᱤᱲ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱱᱚᱣᱟ ᱮᱨᱤᱭᱟ ᱨᱮ, ᱟᱵᱚ ᱡᱚᱛᱚ ᱠᱚᱜᱮ ᱵᱚᱱ ᱪᱷᱩᱴᱟᱹᱜᱼᱟ, ᱡᱟᱦᱮᱨ ᱨᱮᱫᱚ ᱫᱟᱨᱮ ᱫᱚᱵᱚᱱ ᱯᱮᱨᱮᱡ ᱜᱮᱭᱟ᱾ ᱥᱟᱨᱡᱚᱢ ᱫᱟᱨᱮ, ᱮᱢᱟᱱ ᱫᱟᱨᱮ ᱨᱚᱦᱚᱭ ᱠᱟᱛᱮ ᱠᱚᱢ ᱥᱮ ᱠᱚᱢ ᱪᱮᱫ ᱞᱮᱠᱟ ᱛᱮᱵᱚᱱ ᱜᱟᱡᱟᱲ ᱦᱚᱪᱚᱭᱟ, ᱚᱱᱟᱜᱮ ᱡᱚᱛᱚ ᱠᱷᱚᱱ ᱫᱚ ᱟᱹᱰᱤ ᱟᱹᱰᱤ ᱥᱟᱨᱦᱟᱣ᱾ ᱟᱫᱚ ᱮᱱᱛᱮ ᱨᱮᱦᱚᱸ ᱜᱮ ᱟᱹᱞᱤᱧ ᱱᱚᱣᱟ ᱥᱮᱛᱟᱜ ᱯᱟᱭᱟᱨ ᱨᱮ ᱱᱩᱠᱤᱱ ᱥᱩᱱᱫᱚᱨ ᱢᱳᱦᱚᱱ ᱵᱟᱹᱵᱩ ᱛᱟᱹᱠᱤᱱ ᱞᱤᱧ ᱥᱟᱨᱦᱟᱣ ᱠᱤᱱᱟ᱾ ᱥᱮᱛᱟᱜ ᱨᱮ ᱦᱚᱦᱚ ᱠᱟᱛᱮ ᱠᱤᱱ ᱢᱮᱱ ᱠᱮᱫᱟ, "ᱵᱟᱝᱜᱮ, ᱫᱮᱞᱟ ᱫᱟᱨᱮ ᱵᱚᱱ ᱨᱚᱦᱚᱭ ᱧᱚᱜᱟ᱾" ᱚᱱᱟ ᱠᱷᱟᱹᱛᱤᱨ ᱛᱮᱦᱮᱧ ᱟᱞᱮ ᱥᱮᱛᱟᱜ ᱨᱮ ᱦᱮᱡ ᱠᱟᱛᱮ ᱱᱚᱜᱼᱚᱭ ᱯᱷᱟᱨᱪᱟ ᱯᱷᱟᱹᱨᱪᱤ, ᱩᱢ ᱯᱷᱟᱨᱪᱟ ᱵᱟᱲᱟ ᱠᱚ ᱠᱟᱛᱮ, ᱱᱟᱯᱟᱭ ᱯᱷᱟᱨᱪᱟ ᱯᱷᱟᱹᱨᱪᱤ ᱠᱟᱛᱮ ᱟᱫᱚ ᱡᱟᱦᱟᱸ ᱛᱮᱦᱮᱧ ᱫᱟᱨᱮ ᱞᱮ ᱨᱚᱦᱚᱭᱟ, ᱱᱚᱣᱟ ᱜᱮ ᱟᱹᱞᱤᱧ ᱥᱟᱱᱟᱢ ᱠᱚᱞᱤᱧ ᱥᱟᱨᱦᱟᱣ ᱯᱮᱭᱟ᱾ ᱢᱟ, ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱥᱟᱨ᱾ ᱜᱚᱢᱠᱮ, ᱟᱹᱵᱤᱱ ᱦᱚᱸ ᱡᱟᱦᱳ, ᱟᱹᱵᱤᱱ ᱫᱚ ᱯᱟᱨᱜᱟᱱᱟ ᱵᱟᱵᱟ, ᱱᱚᱣᱟ ᱯᱤᱲ ᱨᱤᱱ ᱵᱟᱵᱟ ᱠᱟᱱᱟ ᱵᱤᱱ, ᱥᱟᱱᱟᱢ ᱢᱟᱹᱡᱷᱤ ᱠᱚᱨᱮᱱ ᱵᱟᱵᱟ ᱠᱟᱱᱟ ᱵᱤᱱ, ᱟᱨ ᱟᱹᱵᱤᱱ ᱥᱟᱱᱟᱢ ᱯᱨᱚᱡᱟ ᱠᱚᱨᱮᱱ ᱵᱟᱵᱟ ᱠᱟᱱᱟ ᱵᱤᱱ, ᱥᱟᱱᱟᱢ ᱯᱨᱚᱡᱟ ᱠᱚᱭᱤᱡ᱾ ᱟᱫᱚ ᱩᱱᱠᱩ ᱯᱨᱚᱡᱟ ᱠᱚ ᱟᱞᱮ ᱛᱚᱨᱟ ᱠᱚ ᱡᱟᱦᱳ, ᱢᱟᱱᱮ ᱡᱟᱦᱟᱸ ᱵᱤᱱ ᱞᱟᱹᱭ ᱠᱮᱫ ᱚᱱᱟ ᱠᱟᱛᱷᱟ ᱟᱸᱡᱚᱢ ᱠᱟᱛᱮ ᱟᱨᱦᱚᱸ ᱱᱚᱝᱠᱟ ᱜᱮᱞᱮ ᱪᱷᱩᱴᱟᱹᱜᱼᱟ᱾ ᱟᱨ ᱟᱭᱢᱟ ᱠᱚ ᱟᱨ ᱮᱴᱟᱜ ᱠᱚᱦᱚᱸ ᱥᱟᱱᱟᱢ ᱜᱮ ᱱᱚᱝᱠᱟ ᱠᱚ ᱩᱭᱦᱟᱹᱨᱚᱜ ᱢᱟᱠᱚ, ᱨᱟᱹᱥᱠᱟᱹᱜ ᱢᱟᱠᱚ ᱡᱟᱦᱮᱨ ᱜᱟᱲ ᱨᱮ ᱫᱟᱨᱮ ᱨᱚᱦᱚᱭ ᱞᱟᱹᱜᱤᱫ᱾ ᱟᱫᱚ ᱱᱤᱛᱚᱜ ᱞᱤᱧ ᱱᱮᱦᱚᱨ ᱠᱤᱱᱟ ᱟᱵᱚ ᱥᱟᱶᱛᱟ ᱢᱟᱹᱡᱷᱤ ᱫᱩᱱᱫᱩᱯᱤᱲ, ᱱᱩᱠᱤᱱ ᱵᱟᱨ ᱯᱚᱫ ᱠᱟᱛᱷᱟ ᱠᱤᱱ ᱢᱮᱱᱟ᱾ ᱡᱚᱜᱽᱫᱤᱥ ᱜᱚᱢᱠᱮ ᱛᱟᱹᱠᱤᱱ, ᱜᱚᱢᱠᱮ ᱟᱹᱵᱤᱱ ᱱᱟᱥᱮᱱᱟᱜ ᱵᱤᱱ ᱞᱟᱹᱭ ᱧᱚᱜᱟ᱾ ᱟᱹᱞᱤᱧ ᱫᱚ ᱡᱚᱜᱽᱫᱤᱥ ᱢᱩᱨᱢᱩ, ᱫᱩᱱᱫᱩ ᱯᱚᱧᱪᱟᱭᱮᱛ ᱨᱤᱱᱤᱡ ᱥᱟᱶᱛᱟ ᱢᱟᱹᱡᱷᱤ ᱠᱟᱱᱟᱞᱤᱧ᱾ ᱛᱚᱵᱮ ᱥᱩᱱᱫᱚᱨ ᱜᱚᱢᱠᱮ ᱛᱟᱹᱠᱤᱱ ᱱᱤᱱᱟᱹᱜ ᱞᱤᱧ ᱥᱟᱨᱦᱟᱣ ᱠᱤᱱᱟ, ᱛᱮᱦᱮᱧ ᱟᱹᱠᱤᱱ ᱱᱚᱣᱟ ᱫᱟᱨᱮ ᱨᱚᱦᱚᱭ ᱞᱟᱹᱜᱤᱫ, ᱟᱠᱚᱣᱟᱜ ᱡᱟᱦᱮᱨ ᱫᱟᱨᱮ ᱨᱚᱦᱚᱭ ᱞᱟᱹᱜᱤᱫ ᱡᱟᱦᱚᱸ ᱫᱟᱨᱮ ᱡᱟᱦᱟᱸ ᱠᱷᱚᱱ ᱜᱮᱠᱤᱱ ᱡᱩᱜᱟᱹᱲ ᱟᱹᱜᱩ ᱟᱠᱟᱫᱼᱟ, ᱚᱱᱟ ᱞᱟᱹᱜᱤᱫ ᱛᱮ ᱱᱚᱰᱮ ᱠᱤᱱ ᱦᱚᱦᱚ ᱟᱠᱟᱫ ᱵᱚᱱᱟ ᱟᱨ ᱟᱞᱮ ᱞᱮ ᱦᱮᱡ ᱥᱮᱴᱮᱨ ᱟᱠᱟᱱᱟ᱾ ᱱᱚᱜᱼᱚᱭ ᱱᱤᱛᱚᱝ ᱫᱟᱨᱮ ᱞᱮ ᱨᱚᱦᱚᱭ ᱞᱟᱹᱜᱤᱫ ᱞᱮ ᱟᱞᱮ ᱱᱚᱰᱮ ᱞᱮ ᱪᱷᱩᱴᱟᱹᱣ ᱟᱠᱟᱱᱟ᱾ ᱟᱫᱚ ᱟᱹᱞᱤᱧ ᱱᱤᱱᱟᱹᱜ ᱞᱤᱧ ᱱᱮᱦᱚᱨᱚᱜᱼᱟ, ᱱᱮᱦᱚᱨ ᱠᱚᱣᱟᱞᱤᱧ ᱡᱚᱛᱚ ᱜᱮ, ᱟᱨᱞᱤᱧ ᱱᱮᱦᱚᱨᱮᱫ ᱠᱚᱣᱟ, ᱟᱹᱞᱤᱧ ᱦᱚᱸ ᱟᱞᱮᱭᱟᱜ ᱡᱟᱦᱮᱨ ᱨᱮ ᱟᱹᱰᱤᱜᱟᱱ ᱫᱟᱨᱮ ᱱᱮᱥ ᱞᱤᱧ ᱨᱚᱦᱚᱭ ᱟᱠᱟᱫᱼᱟ᱾ ᱟᱫᱚ ᱱᱩᱠᱤᱱᱟᱜ ᱦᱚᱦᱚ ᱠᱮᱜᱼᱟ ᱠᱤᱱ, ᱚᱱᱟ ᱧᱮᱞᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱠᱚᱣᱟᱜ ᱡᱟᱦᱮᱨ ᱟᱹᱰᱤ ᱪᱮᱦᱨᱟ ᱜᱟᱡᱟᱲ ᱟᱠᱟᱱᱟ, ᱡᱟᱦᱳ ᱥᱮᱫᱟᱭ ᱡᱟᱦᱟᱸ ᱞᱮᱠᱟ ᱛᱟᱦᱮᱸ ᱞᱮᱱᱟ ᱟᱵᱚᱣᱟᱜ ᱵᱤᱨ ᱜᱟᱡᱟᱲ, ᱚᱱᱠᱟ ᱜᱮ ᱱᱚᱣᱟ ᱡᱟᱦᱮᱨ ᱜᱟᱲ ᱵᱤᱨ ᱜᱟᱡᱟᱲ ᱟᱠᱟᱱᱟ᱾ ᱟᱫᱚ ᱱᱚᱣᱟ ᱵᱤᱨ ᱜᱟᱡᱟᱲ ᱠᱷᱚᱱᱟᱜ ᱟᱨᱦᱚᱸ ᱪᱮᱫ ᱞᱮᱠᱟᱨᱮ ᱱᱚᱣᱟ ᱥᱟᱨᱡᱚᱢ ᱵᱤᱨ ᱜᱟᱡᱟᱲ, ᱟᱵᱚᱣᱟᱜ ᱡᱟᱦᱟᱸ ᱛᱤᱱᱟᱹᱜ ᱢᱮᱱᱟᱜᱼᱟ ᱛᱟᱵᱚᱱ ᱞᱟᱹᱠᱛᱤ ᱨᱮᱱᱟᱜ ᱱᱚᱣᱟ ᱫᱟᱨᱮ, ᱡᱟᱦᱟᱸ ᱛᱤᱱᱟᱹᱝ ᱱᱚᱣᱟ ᱡᱟᱦᱮᱨ ᱨᱮ ᱞᱟᱹᱠᱛᱤᱭᱟᱱᱟᱜ ᱫᱟᱨᱮ ᱵᱚ ᱢᱮᱱᱮᱜᱼᱟ, ᱥᱟᱨᱡᱚᱢ ᱫᱟᱨᱮ, ᱟᱨᱦᱚᱸ ᱮᱨᱮ ᱟᱛᱱᱟᱜ, ᱯᱮᱴᱮᱨ ᱵᱟᱲᱮ, ᱞᱮᱣᱫᱟ ᱞᱚᱣᱟ, ᱞᱚᱯᱮ ᱛᱤᱨᱤᱞ, ᱟᱨᱦᱚᱸ ᱚᱱᱠᱟᱱ ᱫᱟᱨᱮ, ᱱᱚᱜᱼᱚᱭ ᱥᱟᱝ ᱱᱟᱹᱲᱤ, ᱵᱟᱸᱫᱚ ᱱᱟᱹᱲᱤ, ᱚᱱᱟ ᱠᱚᱦᱚᱸ ᱱᱚᱣᱟ ᱡᱟᱦᱮᱨ ᱠᱚᱨᱮ ᱡᱩᱫᱤ ᱟᱵᱚ ᱵᱚ ᱜᱟᱡᱟᱲᱟ, ᱟᱵᱚᱨᱮᱱ ᱵᱚᱸᱜᱟ ᱵᱩᱨᱩ ᱟᱹᱰᱤ ᱨᱟᱹᱥᱠᱟᱹ ᱨᱮᱠᱚ ᱛᱟᱦᱮᱱᱟ᱾ ᱵᱩᱨᱩ ᱨᱮ ᱟᱵᱚᱨᱮᱱ ᱵᱚᱸᱜᱟ ᱫᱚ ᱚᱲᱟᱜ ᱫᱚ ᱵᱟᱝ ᱠᱚ ᱠᱩᱥᱤᱭᱟᱜᱼᱟ᱾ ᱡᱟᱦᱟᱸ ᱵᱚ ᱯᱟᱠᱟ ᱚᱲᱟᱜ ᱠᱮᱜᱼᱟ ᱵᱚ, ᱚᱱᱟ ᱠᱚᱫᱚ ᱟᱹᱰᱤ ᱵᱷᱩᱞ ᱛᱮᱵᱚ ᱯᱟᱠᱟ ᱚᱲᱟᱜ ᱠᱮᱜᱼᱟ᱾ ᱥᱚᱨᱠᱟᱨ ᱚᱱᱟ ᱫᱚᱭ ᱢᱩᱪᱟᱹᱫᱮᱫ ᱵᱚᱱᱟ, ᱮᱨᱮᱲᱮᱫ ᱵᱚᱱᱟ, ᱟᱵᱚᱣᱟᱜ ᱫᱷᱚᱨᱚᱢ ᱠᱷᱚᱱᱟᱜ ᱮᱴᱟᱜ ᱥᱮᱫ ᱮ ᱤᱫᱤᱭᱮᱫ ᱵᱚᱱᱟ᱾ ᱱᱚᱣᱟ ᱫᱚ ᱵᱟᱝ ᱠᱟᱱᱟ ᱟᱵᱚᱣᱟᱜ ᱫᱚ᱾ ᱟᱵᱚᱣᱟᱜ ᱫᱚ ᱱᱚᱜᱼᱚᱭ ᱡᱟᱦᱟᱸ ᱡᱮᱵᱚ ᱪᱟᱹᱲᱤ ᱚᱲᱟᱜ ᱵᱚ ᱢᱮᱱᱟ, ᱟᱵᱚᱣᱟᱜ ᱢᱤᱫᱴᱟᱝ ᱚᱲᱟᱜ ᱵᱚ ᱵᱮᱱᱟᱣ ᱠᱟᱜ ᱠᱟᱱᱟ ᱡᱟᱦᱮᱨ ᱜᱟᱲ ᱨᱮ, ᱚᱱᱟ ᱫᱚ ᱥᱮᱨᱢᱟ ᱯᱤᱪᱷᱤ ᱟᱵᱚᱣᱟᱜ ᱫᱚ ᱵᱚᱫᱚᱞᱚᱜᱼᱟ, ᱨᱤᱱᱤᱭᱩᱜ ᱠᱟᱱᱟ᱾ ᱟᱵᱚ ᱢᱟᱜᱽ ᱨᱮ, ᱵᱟᱦᱟ ᱨᱮ ᱚᱱᱟ ᱫᱚᱵᱚ ᱟᱹᱨᱩ ᱯᱷᱮᱨᱟᱣᱮᱫᱼᱟ, ᱫᱟᱞᱚᱵ ᱟᱹᱨᱩᱭᱮᱫᱼᱟ ᱵᱚ᱾ ᱟᱨ ᱯᱟᱠᱟ ᱚᱲᱟᱜ ᱢᱟ ᱚᱱᱟ ᱢᱟ ᱵᱟᱝ ᱟᱹᱨᱩᱜ ᱠᱟᱱᱟ, ᱚᱱᱟ ᱢᱟ ᱵᱮᱱᱟᱣ ᱠᱟᱛᱮ ᱢᱟ᱾ ᱟᱵᱚᱨᱮᱱ ᱵᱚᱸᱜᱟ ᱵᱩᱨᱩ ᱫᱚ ᱚᱱᱠᱟᱱᱟᱜ ᱨᱮᱠᱚ ᱛᱟᱦᱮᱱᱟ, ᱱᱚᱣᱟ ᱫᱟᱨᱮ ᱜᱟᱡᱟᱲ᱾ ᱯᱤᱞᱪᱩ ᱛᱟᱹᱠᱤᱱ ᱡᱟᱦᱟᱸ ᱛᱤᱱ ᱡᱚᱦᱚᱜ ᱠᱤᱱ ᱡᱚᱱᱢᱚ ᱠᱟᱛᱮ ᱠᱤᱱ ᱥᱮᱴᱮᱨ ᱱᱟᱠᱤᱱ ᱟᱨ ᱫᱷᱚᱨᱚᱢ ᱮᱢᱟᱫ ᱠᱤᱱᱟ ᱱᱚᱣᱟ ᱡᱟᱦᱮᱨ ᱜᱟᱲ, ᱩᱱ ᱠᱷᱚᱱ ᱜᱮ ᱱᱚᱣᱟ ᱟᱵᱚᱣᱟᱜ ᱫᱷᱚᱨᱚᱢ ᱫᱚ ᱡᱤᱣᱮᱫ ᱜᱮ ᱛᱟᱦᱮᱸ ᱟᱠᱟᱱᱟ᱾ ᱟᱫᱚ ᱢᱟ ᱱᱚᱜᱼᱚᱭ ᱫᱟᱨᱮ ᱵᱚ ᱨᱚᱦᱚᱭᱮᱜᱼᱟ, ᱱᱚᱝᱠᱟ ᱜᱮ ᱡᱚᱛᱚ ᱟᱹᱛᱩ ᱨᱮ ᱫᱟᱨᱮ ᱨᱚᱦᱚᱭ ᱨᱮᱱᱟᱝ ᱵᱚ ᱪᱮᱥᱴᱟᱭ ᱢᱟ᱾ ᱡᱚᱛᱚ ᱟᱹᱛᱩ ᱨᱮ ᱡᱟᱦᱮᱨ ᱨᱮ ᱫᱟᱨᱮ ᱪᱮᱫ ᱞᱮᱠᱟ ᱨᱮᱵᱚ ᱜᱟᱡᱟᱲᱟ, ᱚᱱᱟᱜᱮ ᱟᱹᱞᱤᱧᱟᱜ ᱱᱮᱦᱚᱨ ᱟᱨ ᱱᱚᱣᱟ ᱜᱮ ᱟᱹᱞᱤᱧᱟᱜ ᱛᱷᱩᱢ ᱫᱚ᱾ ᱢᱮᱱᱟᱞᱤᱧ ᱡᱚᱛᱚ ᱟᱹᱛᱩ ᱨᱮᱜᱮ ᱫᱟᱨᱮ ᱫᱚᱵᱚ ᱨᱚᱦᱚᱭ ᱢᱟ᱾ ᱟᱹᱞᱤᱧ ᱦᱚᱸ ᱪᱟᱯᱲᱟ ᱨᱮ ᱡᱟᱦᱮᱨ ᱨᱮ ᱱᱮᱥ ᱟᱹᱰᱤ ᱰᱷᱮᱨ ᱫᱟᱨᱮ ᱞᱤᱧ ᱨᱚᱦᱚᱭ ᱟᱠᱟᱫᱼᱟ, ᱛᱚᱵᱮ ᱛᱤᱱᱟᱹᱜ ᱡᱤᱣᱤᱫᱚᱜ ᱵᱟᱝ ᱡᱤᱣᱤᱫᱚᱜ ᱚᱱᱟ ᱢᱟ ᱱᱟᱦᱟᱜ ᱵᱟᱭ ᱨᱚᱲᱚᱜᱚᱜ ᱠᱟᱱᱟ᱾ ᱟᱫᱚ ᱡᱚᱛᱚ ᱡᱟᱦᱟᱸ ᱜᱮ ᱵᱟᱹᱵᱩ ᱠᱚᱲᱟ ᱛᱮᱵᱚ ᱡᱚᱛᱚ ᱟᱹᱛᱩ ᱨᱮᱵᱚ ᱱᱮᱦᱚᱨ ᱠᱚᱣᱟ ᱡᱮ ᱟᱵᱚ ᱡᱟᱦᱮᱨ ᱨᱮᱫᱚ ᱫᱟᱨᱮ ᱫᱚ ᱱᱤᱦᱟᱹᱛᱤ ᱨᱚᱦᱚᱭ ᱢᱟ ᱟᱨ ᱥᱟᱨᱡᱚᱢ ᱵᱤᱨ ᱜᱟᱡᱟᱲ ᱜᱮ ᱵᱮᱱᱟᱣ ᱢᱟ, ᱥᱮᱫᱟᱭ ᱡᱟᱦᱟᱸ ᱞᱮᱠᱟ ᱵᱤᱨ ᱜᱟᱡᱟᱲ ᱛᱟᱦᱮᱸ ᱞᱮᱱᱟ, ᱛᱚᱵᱮ ᱮᱱᱟᱝ ᱟᱵᱚᱨᱮᱱ ᱵᱚᱸᱜᱟ ᱵᱩᱨᱩ ᱠᱚ ᱨᱟᱹᱥᱠᱟᱹᱜᱼᱟ᱾ ᱢᱟ ᱟᱫᱚ ᱤᱱᱟᱹᱜ ᱢᱮᱱ ᱠᱟᱛᱮ ᱜᱮ ᱟᱹᱞᱤᱧ ᱥᱩᱱᱫᱚᱨ ᱢᱳᱦᱚᱱ ᱛᱟᱹᱠᱤᱱ ᱛᱮᱦᱮᱧ ᱡᱟᱦᱟᱱᱟᱜ ᱩᱞᱤᱰᱤ ᱜᱚᱨᱟᱢ ᱨᱮ ᱡᱟᱦᱮᱨ ᱨᱮ ᱫᱟᱨᱮ ᱵᱚ ᱨᱚᱦᱚᱭ ᱞᱟᱹᱜᱤᱫ ᱛᱮᱠᱚ ᱱᱮᱣᱛᱟ ᱟᱠᱟᱫ ᱵᱚᱱᱟ, ᱠᱤᱱ ᱦᱚᱦᱚ ᱟᱠᱟᱫ ᱵᱚᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱛᱷᱩᱢ ᱞᱤᱧ ᱮᱢᱟ ᱠᱤᱱᱟ᱾ ᱱᱚᱝᱠᱟ ᱜᱮ ᱟᱨᱦᱚᱸ ᱡᱩᱫᱤ ᱮᱴᱟᱜ ᱠᱚᱨᱮ ᱦᱚᱸ ᱜᱚᱲᱚ ᱠᱤᱱ ᱮᱢᱟ ᱵᱚᱱᱟ ᱟᱨ ᱟᱵᱚ ᱦᱚᱸ ᱜᱚᱯᱚᱲᱚ ᱵᱚ ᱛᱟᱦᱮᱱᱟ, ᱮᱱᱠᱷᱟᱱ ᱡᱚᱛᱚ ᱟᱹᱛᱩ ᱨᱮ ᱫᱟᱨᱮ ᱨᱚᱦᱚᱭ ᱠᱟᱛᱮ ᱟᱵᱚᱣᱟᱜ ᱥᱮᱫᱟᱭ ᱞᱮᱠᱟ ᱵᱤᱨ ᱵᱚ ᱵᱮᱱᱟᱣ ᱫᱟᱲᱮᱭᱟᱜᱼᱟ ᱟᱨ ᱵᱚᱸᱜᱟ ᱵᱩᱨᱩ ᱠᱚᱵᱚ ᱨᱟᱹᱥᱠᱟᱹ ᱦᱚᱪᱚ ᱫᱟᱲᱮᱭᱟᱠᱚᱣᱟ ᱟᱨ ᱛᱚᱵᱮ ᱮᱱᱟᱝ ᱵᱚᱸᱜᱟ ᱵᱩᱨᱩ ᱠᱚ ᱟᱵᱚ ᱵᱚ ᱠᱩᱥᱤᱭᱟᱵᱚᱱᱟ᱾ ᱟᱹᱞᱤᱧ ᱦᱚᱸ ᱱᱤᱱᱟᱹᱜ ᱢᱮᱱ ᱠᱟᱛᱮ ᱜᱮ ᱢᱟ ᱡᱚᱛᱚ ᱠᱚᱴᱷᱮᱱ ᱜᱮ ᱡᱚᱦᱟᱨ᱾ ᱥᱟᱨᱦᱟᱣ ᱜᱮ ᱜᱚᱢᱠᱮ, ᱟᱹᱰᱤ ᱟᱹᱰᱤ ᱥᱟᱨᱦᱟᱣ᱾ ᱡᱟᱦᱚᱸ ᱟᱹᱰᱤ ᱱᱟᱯᱟᱭ ᱠᱟᱛᱷᱟ ᱵᱮᱱ ᱞᱟᱹᱭ ᱠᱮᱜᱼᱟ᱾ ᱦᱳᱭ, ᱡᱟᱦᱮᱨ ᱜᱟᱲ ᱫᱚ ᱵᱚᱸᱜᱟ ᱠᱚᱣᱟᱜ ᱛᱷᱟᱱ ᱠᱟᱱᱟ, ᱵᱚᱸᱜᱟ ᱵᱩᱨᱩ ᱠᱟᱱᱟ, ᱟᱵᱚᱣᱟᱜ ᱫᱷᱚᱨᱚᱢ ᱛᱷᱟᱱ ᱠᱟᱱᱟ, ᱥᱟᱨᱱᱟ ᱫᱷᱚᱨᱚᱢᱟᱜ ᱛᱷᱟᱱ ᱠᱟᱱᱟ᱾ ᱢᱚᱱᱫᱤᱨ, ᱢᱚᱥᱡᱤᱫ, ᱜᱤᱨᱡᱟ ᱫᱚᱠᱚ ᱥᱟᱡᱟᱣᱟ ᱟᱹᱰᱤᱜᱟᱱ ᱵᱟᱨᱚ ᱵᱚᱨᱚᱱ ᱵᱟᱹᱛᱤ ᱛᱮ, ᱮᱢᱟᱱ ᱛᱮ, ᱠᱟᱜᱚᱡᱽ ᱛᱮ, ᱡᱷᱤᱞᱤᱢᱤᱞᱤ, ᱟᱨᱦᱚᱸ ᱪᱮᱫ ᱠᱚᱪᱚ ᱯᱚᱛᱟᱣ ᱛᱮ, ᱪᱚᱨᱚᱠ ᱪᱤᱠᱟᱹᱬ ᱠᱚ ᱯᱚᱛᱟᱣ ᱪᱤᱠᱟᱹᱬᱟ᱾ ᱢᱮᱱᱠᱷᱟᱱ ᱟᱵᱚ ᱫᱚ ᱥᱤᱨᱤᱡ ᱵᱚᱱ ᱥᱮᱵᱟᱭᱟ, ᱟᱵᱚ ᱫᱚ ᱥᱤᱨᱤᱡ ᱵᱚᱱ ᱥᱮᱵᱟᱭᱟ, ᱥᱤᱨᱡᱚᱱ ᱛᱮᱜᱮ ᱵᱚᱱ ᱥᱮᱵᱟ ᱫᱟᱲᱮᱭᱟᱜᱼᱟ᱾ ᱱᱚᱣᱟ ᱥᱟᱨᱡᱚᱢ ᱫᱟᱨᱮ, ᱱᱚᱣᱟ ᱥᱟᱨᱡᱚᱢ ᱫᱟᱨᱮ ᱛᱮᱦᱮᱧ ᱱᱚᱣᱟ ᱫᱚ ᱵᱮᱱᱟᱣ ᱫᱟᱨᱮ ᱫᱚ ᱵᱟᱝ ᱠᱟᱱᱟ᱾ ᱱᱚᱣᱟ ᱫᱚ ᱪᱟᱸᱫᱚ ᱵᱚᱸᱜᱟ ᱥᱤᱨᱤᱡᱟᱜ ᱫᱟᱨᱮ ᱠᱷᱚᱱ ᱜᱮ ᱡᱟᱝ ᱚᱢᱚᱱ ᱠᱟᱛᱮ ᱱᱚᱣᱟ ᱫᱚ ᱫᱟᱨᱮ ᱟᱠᱟᱱᱟ, ᱱᱚᱣᱟ ᱫᱚ ᱵᱮᱱᱟᱣ ᱫᱟᱨᱮ ᱫᱚ ᱵᱟᱝ ᱠᱟᱱᱟ᱾ ᱢᱮᱱᱠᱷᱟᱱ ᱮᱴᱟᱜ ᱫᱷᱚᱨᱚᱢ ᱵᱚᱸᱜᱟ ᱠᱚᱫᱚ ᱵᱮᱱᱟᱣᱟᱜ ᱛᱮᱠᱚ ᱠᱩᱥᱤᱜ ᱜᱮ ᱪᱚᱝ, ᱪᱮᱠᱟᱛᱮ ᱵᱮᱱᱟᱣᱟᱜ ᱛᱮᱠᱚ ᱥᱮᱵᱟ ᱫᱮᱵᱟᱭᱮᱫᱼᱟ ᱟᱨ ᱵᱟᱝᱠᱷᱟᱱ ᱠᱚ ᱥᱟᱡᱟᱣ ᱥᱟᱯᱲᱟᱣᱮᱫᱼᱟ᱾ ᱤᱠᱷᱟᱹᱱ ᱟᱵᱚ ᱫᱚ ᱵᱟᱝᱟ, ᱱᱚᱣᱟ ᱫᱚ ᱥᱤᱨᱡᱚᱱ ᱠᱟᱱᱟ᱾ ᱥᱤᱨᱡᱚᱱᱤᱭᱟᱹ ᱥᱤᱨᱡᱚᱱ ᱛᱮᱜᱮ ᱵᱚᱱ ᱥᱚᱵᱷᱟᱭᱟ ᱫᱟᱨᱮ ᱟᱨ ᱞᱟᱨᱮ ᱫᱚ᱾ ᱪᱮᱠᱟᱛᱮ? ᱟᱵᱚ ᱫᱚ ᱥᱤᱨᱤᱡᱽ ᱵᱚᱱ ᱥᱮᱵᱟᱭᱟ, ᱟᱵᱚ ᱫᱚ ᱥᱤᱨᱤᱡᱽ ᱵᱚᱱ ᱥᱮᱵᱟᱭᱟ, ᱚᱱᱟ ᱜᱮ ᱛᱟᱵᱚᱱ ᱫᱷᱚᱨᱚᱢ᱾ ᱥᱟᱱᱟᱢ ᱟᱹᱫᱤᱵᱟᱹᱥᱤ ᱟᱵᱚ ᱫᱚ ᱥᱤᱨᱤᱡᱽ ᱵᱚᱱ ᱥᱮᱵᱟᱭᱟ, ᱥᱤᱨᱡᱚᱱ ᱵᱚᱱ ᱥᱮᱵᱟᱭᱟ, ᱫᱟᱨᱮ ᱞᱟᱨᱮ, ᱵᱤᱨ ᱵᱩᱨᱩ, ᱫᱷᱤᱨᱤ ᱫᱟᱨᱮ, ᱚᱱᱟ ᱠᱚᱵᱚᱱ ᱥᱮᱵᱟᱭᱟ᱾ ᱚᱱᱟ ᱜᱮ ᱛᱟᱵᱚ ᱟᱵᱚᱣᱟᱜ ᱫᱚ ᱫᱷᱚᱨᱚᱢ, ᱚᱱᱟ ᱜᱮ ᱛᱟᱵᱚᱱ ᱟᱵᱚᱣᱟᱜ ᱫᱚ ᱥᱟᱨᱱᱟ ᱫᱷᱚᱨᱚᱢ᱾ ᱛᱚ ᱚᱱᱟ ᱤᱫᱤ ᱠᱟᱛᱮ ᱛᱮᱦᱮᱧ ᱡᱟᱦᱮᱨ ᱫᱟᱨᱮ ᱥᱟᱹᱜᱩᱱ ᱨᱮ ᱡᱟᱦᱚ ᱢᱩᱪᱟᱹᱫ ᱨᱮᱞᱤᱧ ᱥᱟᱨᱦᱟᱣ ᱠᱤᱱᱟ ᱟᱵᱚ ᱯᱚᱧᱪᱟᱭᱮᱛ ᱮᱠᱡᱤᱠᱤᱭᱩᱴᱤᱵᱷ ᱢᱮᱢᱵᱚᱨ, ᱯᱚᱧᱪᱟᱭᱮᱛ ᱮᱠᱡᱤᱠᱤᱭᱩᱴᱤᱵᱷ ᱢᱮᱢᱵᱚᱨ ᱯᱟᱞᱴᱚᱱ ᱜᱚᱢᱠᱮ ᱛᱤᱠᱤᱱ, ᱥᱟᱶᱛᱮ ᱯᱤᱲ ᱯᱟᱨᱜᱟᱱᱟ ᱵᱟᱵᱟ, ᱫᱩᱸᱫᱩ ᱯᱤᱲ ᱯᱟᱨᱜᱟᱱᱟ ᱵᱟᱵᱟ, ᱱᱩᱠᱤᱱ ᱯᱷᱩᱫᱟᱹᱱ ᱜᱚᱢᱠᱮ ᱛᱤᱠᱤᱱ, ᱥᱟᱶᱛᱮ ᱥᱟᱶᱛᱟ ᱢᱟᱹᱡᱷᱤ ᱟᱵᱚᱨᱤᱱ ᱡᱚᱜᱽᱫᱤᱥ ᱜᱚᱢᱠᱮ ᱛᱤᱠᱤᱱ, ᱥᱟᱶᱨᱮ ᱛᱮ ᱱᱩᱠᱩ ᱠᱚᱲᱟ, ᱱᱩᱠᱩ ᱚᱞᱪᱤᱠᱤ ᱚᱞᱚᱜ ᱠᱚᱲᱟ ᱡᱟᱦᱚ ᱱᱚᱝᱠᱟ ᱠᱚ ᱪᱷᱩᱴᱟᱹᱣ ᱟᱠᱟᱱ, ᱱᱚᱝᱠᱟ ᱠᱚ ᱡᱩᱞᱩᱝ ᱟᱠᱟᱱ, ᱱᱚᱣᱟ ᱡᱩᱞᱩᱝ ᱛᱟᱦᱮᱱ ᱢᱟ ᱡᱮ ᱱᱚᱰᱮ ᱟᱹᱞᱤᱧᱟᱜ 2002 ᱥᱮᱫ ᱠᱷᱚᱱᱟᱜ ᱫᱟᱨᱮ ᱞᱤᱧ ᱨᱚᱦᱚᱭ ᱟᱠᱟᱫ, ᱱᱚᱣᱟ ᱫᱚ ᱴᱟᱴᱠᱟ ᱴᱟᱺᱰᱤ ᱜᱮ ᱛᱟᱦᱮᱸ ᱠᱟᱱᱟ᱾ ᱱᱚᱝᱠᱟ ᱫᱟᱨᱮ ᱞᱮ ᱨᱚᱦᱚᱭ ᱠᱮᱫ ᱛᱮ ᱮᱢᱟᱱ ᱛᱮᱢᱟᱱ ᱫᱟᱨᱮ ᱢᱟᱲᱟᱝ ᱫᱚᱞᱮ ᱨᱚᱦᱚᱭ ᱠᱮᱜᱼᱟ, ᱜᱟᱡᱟᱲᱮᱱᱟ᱾ ᱜᱟᱡᱟᱲᱮᱱ ᱛᱟᱭᱚᱢ ᱱᱤᱛᱚᱜ ᱫᱚ ᱥᱟᱨᱡᱚᱢ ᱫᱟᱨᱮ ᱢᱟ ᱱᱟᱢ ᱱᱤᱥᱟᱱᱟ ᱜᱮ ᱵᱟᱭ ᱛᱟᱦᱮᱸ ᱠᱟᱱᱟ ᱟᱞᱮ ᱮᱨᱤᱭᱟ ᱨᱮᱢᱟ᱾ ᱤᱠᱷᱟᱹᱱ ᱱᱤᱛᱚᱜ ᱟᱹᱰᱤᱜᱟᱱ ᱫᱟᱨᱮ, ᱠᱟᱨᱤᱵ 150 ᱯᱞᱟᱥ ᱫᱟᱨᱮ ᱞᱮ ᱨᱚᱦᱚᱭᱮᱫᱼᱟ, ᱥᱟᱨᱡᱚᱢ ᱫᱟᱨᱮ ᱡᱤᱣᱤᱫ ᱟᱠᱟᱱᱟ, ᱟᱨᱦᱚᱸ ᱛᱮᱦᱮᱧ ᱦᱟᱸᱜ ᱞᱮ ᱨᱚᱦᱚᱭᱮᱫ ᱜᱮᱭᱟ, ᱟᱨᱦᱚᱸ ᱱᱚᱝᱠᱟ ᱜᱮ ᱥᱮᱨᱢᱟ ᱯᱤᱪᱷᱤ ᱵᱚᱱ ᱨᱚᱦᱚᱭᱟ᱾ ᱟᱫᱚ ᱱᱚᱝᱠᱟ ᱜᱮ ᱡᱟᱦᱟᱸᱭ ᱠᱚ ᱛᱟᱵᱚᱱ ᱫᱟᱨᱮ ᱨᱚᱦᱚᱭ ᱨᱮ ᱜᱚᱲᱚ ᱯᱮ ᱠᱷᱚᱡᱟ, ᱞᱟᱹᱭ ᱛᱟᱵᱚᱱ ᱯᱮ᱾ ᱯᱷᱳᱱ ᱱᱚᱢᱵᱚᱨ ᱦᱩᱭᱩᱜ ᱠᱟᱱᱟ 8763604005, 8763604005᱾ ᱟᱨ ᱯᱷᱳᱱ ᱠᱟᱛᱮ ᱠᱩᱞᱤ ᱢᱟ, ᱫᱤᱥᱟᱹ ᱵᱚᱱ ᱞᱟᱹᱯᱟᱹᱭᱟ ᱵᱚᱱ, ᱪᱟᱯᱟᱞᱟ ᱵᱚᱱ, ᱟᱨ ᱡᱟᱦᱮᱨ ᱨᱮ ᱫᱟᱨᱮ ᱵᱚᱱ ᱨᱚᱦᱚᱭᱟ, ᱡᱮᱢᱚᱱ ᱵᱚᱸᱜᱟ ᱵᱩᱨᱩ ᱠᱚᱣᱟᱜ ᱡᱟᱦᱮᱨ ᱜᱟᱲ ᱥᱚᱵᱷᱟᱜ ᱢᱟ᱾ ᱚᱱᱟᱜᱮ ᱱᱮᱦᱚᱨ ᱛᱟᱦᱮᱱ ᱠᱟᱱᱟ, ᱚᱱᱟᱜᱮ ᱱᱮᱦᱚᱨ ᱛᱟᱦᱮᱱ ᱠᱟᱱᱟ, ᱡᱮᱢᱚᱱ ᱥᱟᱱᱟᱢ ᱠᱚᱜᱮ ᱵᱚᱱ ᱨᱚᱦᱚᱭ ᱢᱟ᱾ ᱡᱚᱦᱟᱨ᱾